ᱟᱢᱮᱢ ᱪᱟᱞᱟᱣ ᱮᱱᱟ, ᱟᱫᱚ ᱛᱤᱥ ᱦᱚᱸ ᱵᱟᱢ ᱨᱩᱣᱟᱹᱲᱟ᱾ ᱢᱮᱱᱠᱷᱟᱱ ᱩᱭᱦᱟᱹᱨ ᱨᱮᱱᱟᱜ ᱫᱚᱨᱭᱟ ᱨᱮ ᱠᱩᱠᱞᱤ ᱪᱮᱛᱟᱱ ᱠᱩᱠᱞᱤ, ᱛᱮᱞᱟ ᱫᱚ ᱮᱠᱟᱞ ᱵᱟᱹᱱᱩᱜ ᱟᱱ ᱜᱮᱭᱟ᱾ ᱛᱚᱵᱮ ᱪᱮᱫ ᱤᱧ ᱞᱟᱹᱜᱤᱫ ᱱᱚᱣᱟ ᱫᱷᱟᱹᱨᱛᱤ ᱢᱤᱫ ᱩᱰᱟᱹᱝ ᱛᱮᱞᱟ ᱵᱟᱭ ᱛᱮᱭᱟᱨ ᱦᱚᱴᱚ ᱟᱠᱟᱫᱟ? ᱠᱩᱠᱞᱤ ᱠᱩᱠᱞᱤ ᱛᱤᱧ ᱠᱩᱠᱞᱤ ᱵᱷᱟᱜᱟᱣ ᱮᱱᱟ, ᱨᱟᱜ ᱨᱟᱜ ᱛᱤᱧ ᱨᱟᱜ ᱞᱟᱸᱜᱟᱭᱮᱱᱟ᱾ ᱟᱫᱚ ᱵᱟᱹᱧ ᱟᱹᱲᱤᱥ ᱦᱚᱪᱚ ᱢᱮᱭᱟ, ᱟᱫᱚ ᱟᱢ ᱴᱷᱮᱱ ᱠᱩᱠᱞᱤ ᱵᱟᱹᱧ ᱫᱚᱦᱚᱭᱟ᱾ ᱡᱟᱦᱟᱸ ᱴᱷᱮᱱ ᱨᱟᱜ ᱠᱟᱛᱮᱫ ᱠᱳᱱᱳ ᱞᱟᱵᱷ ᱵᱟᱹᱱᱩᱜᱼᱟ, ᱚᱸᱰᱮ ᱫᱚ ᱪᱮᱫᱟᱜ ᱮᱢ ᱨᱟᱜ ᱮᱫᱟ ᱵᱚᱭᱦᱟ? ᱡᱟᱦᱟᱸ ᱴᱷᱮᱱ ᱠᱩᱠᱞᱤ ᱨᱮᱱᱟᱜ ᱛᱮᱞᱟ ᱵᱟᱢ ᱧᱟᱢᱟ, ᱚᱸᱰᱮ ᱫᱚ ᱪᱮᱫᱟᱜ ᱮᱢ ᱠᱩᱠᱞᱤ ᱠᱟᱱᱟ? ᱮᱱᱦᱚᱸ ᱤᱧᱟᱹᱜ ᱢᱩᱪᱟᱹᱫ ᱠᱩᱠᱞᱤ ᱞᱮᱠᱟᱛᱮ ᱠᱩᱠᱞᱤ ᱥᱟᱱᱟᱧ ᱠᱟᱱᱟ, ᱛᱮᱦᱮᱧᱮᱢ ᱨᱟᱹᱯᱩᱫ ᱠᱤᱫᱤᱧᱟ, ᱱᱟᱯᱟᱭ ᱠᱟᱛᱷᱟ, ᱢᱮᱱᱠᱷᱟᱱ ᱟᱢ ᱵᱟᱢ ᱵᱟᱡᱟᱣ ᱟᱠᱟᱱᱟ ᱛᱚ? ᱤᱧ ᱦᱚᱸ ᱚᱱᱟᱜᱤᱧ ᱟᱥᱚᱜᱼᱟ, ᱟᱢᱟᱝ ᱢᱮᱲᱦᱮᱫ ᱛᱤ ᱢᱮᱲᱦᱮᱫ ᱡᱟᱸᱜᱟ ᱱᱟᱯᱟᱭ ᱞᱮᱠᱟ ᱛᱟᱦᱮᱸ ᱠᱚᱜ, ᱟᱢᱟᱝ ᱡᱚᱲ ᱛᱤᱨᱭᱳ ᱦᱮᱸᱥᱮᱡ ᱥᱮᱠᱮᱡ ᱨᱟᱹᱭᱞᱟᱹ ᱠᱚᱜ ᱢᱟ᱾ ᱪᱟᱸᱫᱚ ᱵᱚᱸᱜᱟ ᱴᱷᱮᱱᱤᱧ ᱱᱮᱦᱚᱨᱟ, ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ, ᱟᱢᱟᱜ ᱠᱩᱠᱢᱩ ᱥᱮᱨᱚᱢ ᱯᱮᱨᱮᱡ ᱠᱚᱜ ᱢᱟ᱾ ᱵᱚᱭᱦᱟ, ᱱᱚᱣᱟ ᱫᱷᱟᱹᱨᱛᱤ ᱨᱮ ᱮᱠᱞᱟ ᱜᱮᱢ ᱦᱤᱡᱩᱜᱼᱟ, ᱮᱠᱞᱟ ᱜᱮᱢ ᱪᱟᱞᱟᱜᱼᱟ, ᱚᱠᱚᱭ ᱦᱚᱸ ᱵᱟᱠᱚ ᱜᱚᱲᱚ ᱟᱢᱟ᱾ ᱟᱭᱳ ᱵᱟᱵᱟ ᱠᱷᱟᱹᱛᱤᱨ ᱢᱮᱫ ᱫᱟᱜ ᱡᱚᱨᱚᱭ ᱢᱮ, ᱢᱮᱱᱠᱷᱟᱱ ᱡᱟᱦᱟᱸᱭ ᱟᱢᱤᱡ ᱪᱤᱞᱤ ᱦᱚᱸ ᱜᱮᱭ ᱵᱟᱝ ᱠᱟᱱᱟ, ᱩᱱᱤ ᱞᱟᱹᱜᱤᱫ ᱛᱮ ᱛᱤᱥ ᱦᱚᱸ ᱡᱤᱣᱤ ᱟᱞᱚᱢ ᱞᱚᱭ ᱛᱟᱢᱟ᱾ ᱦᱤᱰᱤᱨ ᱦᱤᱰᱤᱨ ᱢᱮᱫ ᱫᱟᱜ ᱛᱮ ᱡᱚᱨᱚ ᱠᱟᱛᱮᱫ ᱚᱱᱛᱚᱨ ᱟᱞᱚᱢ ᱟᱛᱟᱨ ᱨᱚᱸᱜᱚᱭ ᱛᱟᱢᱟ, ᱪᱮᱫᱟᱜ ᱥᱮ ᱡᱟᱦᱟᱸᱭ ᱟᱢᱤᱡ ᱵᱟᱝ ᱮ ᱦᱩᱭ ᱟᱠᱟᱱᱟ, ᱩᱱᱤ ᱫᱚ ᱟᱫᱚ ᱛᱤᱥ ᱦᱚᱸ ᱟᱢᱤᱡ ᱵᱟᱭ ᱦᱩᱭᱩᱜᱼᱟ᱾ ᱪᱟᱸᱫᱚ ᱵᱚᱸᱜᱟ ᱟᱢ ᱞᱟᱹᱜᱤᱫ ᱵᱟᱭ ᱵᱷᱮᱡᱟ ᱟᱠᱟᱫᱮᱭᱟ᱾ ᱧᱮᱞ ᱢᱮ, ᱟᱢ ᱵᱮᱜᱚᱨ ᱟᱢ ᱴᱷᱮᱱ ᱫᱚ ᱟᱢᱨᱮᱱ ᱱᱟᱯᱟᱭ ᱜᱟᱛᱮ ᱚᱠᱚᱭ ᱜᱮ ᱵᱟᱹᱱᱩᱜ ᱟᱱ ᱠᱚᱣᱟ᱾ ᱟᱢᱟᱝ ᱵᱩᱜᱤ ᱵᱟᱹᱲᱤᱡ ᱫᱚ ᱟᱢ ᱠᱷᱚᱱ ᱫᱚ ᱚᱠᱚᱭ ᱜᱮ ᱵᱟᱭ ᱧᱮᱞ ᱫᱟᱲᱮᱭᱟᱜᱼᱟ᱾ ᱛᱮᱦᱮᱧ ᱟᱢ ᱚᱱᱟᱢ ᱟᱫ ᱟᱠᱟᱫᱟ, ᱡᱟᱦᱟᱸ ᱟᱢᱟᱝ ᱫᱚ ᱵᱟᱝ ᱛᱟᱦᱮᱸ ᱠᱟᱱᱟ, ᱟᱨ ᱩᱱᱤ ᱫᱚ ᱚᱱᱟᱭ ᱟᱫ ᱟᱠᱟᱫᱟ, ᱡᱟᱦᱟᱸ ᱫᱚ ᱟᱭᱟᱜ ᱜᱮ ᱛᱟᱦᱮᱸ ᱠᱟᱱᱟ᱾ ᱩᱱᱤ ᱡᱩᱫᱤ ᱟᱢ ᱵᱮᱜᱚᱨ ᱥᱩᱠ ᱛᱮ ᱛᱟᱦᱮᱸ ᱫᱟᱲᱮᱭᱟᱜᱼᱟᱭ, ᱟᱢ ᱫᱚ ᱪᱮᱫᱟᱜ ᱩᱱᱤ ᱵᱮᱜᱚᱨ ᱥᱩᱠ ᱛᱮ ᱵᱟᱢ ᱛᱟᱦᱮᱸ ᱫᱟᱲᱮᱭᱟᱜᱼᱟ? ᱡᱟᱦᱟᱸᱭ ᱪᱟᱞᱟᱜ ᱠᱟᱱᱟ, ᱪᱟᱞᱟᱣ ᱦᱚᱪᱚᱣᱟᱭ ᱢᱮ, ᱟᱞᱚᱢ ᱟᱠᱚᱴᱮᱭᱟ᱾ ᱟᱢᱟᱜ ᱫᱩᱞᱟᱹᱲ ᱨᱮᱱᱟᱜ ᱵᱤᱰᱟᱹᱣ ᱢᱟ ᱩᱱ ᱡᱚᱦᱚᱜ ᱜᱮ ᱦᱩᱭᱩᱜᱼᱟ, ᱡᱮ ᱦᱤᱞᱳᱜ ᱩᱱᱤ ᱵᱮᱜᱚᱨ ᱟᱢ ᱞᱟᱸᱫᱟ ᱠᱟᱛᱮ ᱡᱤᱭᱚᱱᱮᱢ ᱠᱷᱟᱸᱰᱟᱣᱟ, ᱩᱱᱤ ᱵᱮᱜᱚᱨ ᱟᱢ ᱚᱵᱷᱟᱵᱽ ᱵᱟᱝ ᱦᱩᱭᱩᱜ ᱛᱟᱢᱟ᱾ ᱛᱮᱦᱮᱧ ᱡᱟᱦᱟᱸᱢ ᱟᱫ ᱟᱠᱟᱫᱟ, ᱚᱱᱟ ᱠᱷᱟᱹᱛᱤᱨ ᱢᱮᱫ ᱫᱟᱜ ᱟᱞᱚᱢ ᱡᱚᱨᱚᱭᱟ, ᱚᱱᱟ ᱠᱷᱟᱹᱛᱤᱨ ᱩᱫᱽᱜᱟᱹᱨ ᱫᱟᱜ ᱡᱚᱨᱚᱭ ᱢᱮ, ᱡᱟᱦᱟᱸ ᱠᱷᱟᱹᱛᱤᱨ ᱟᱢᱮᱢ ᱛᱤᱸᱜᱩ ᱠᱮᱴᱮᱡ ᱫᱟᱲᱮᱭᱟᱜ ᱢᱟ, ᱟᱢᱮᱢ ᱡᱤᱛᱠᱟᱹᱨᱚᱜ ᱢᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾